ᱡᱟᱦᱟᱸᱭ ᱢᱟᱹᱡᱷᱤ ᱵᱟᱵᱟ ᱠᱟᱱᱟᱭ, ᱢᱟᱱᱮ ᱩᱱᱤ ᱪᱮᱫ ᱮ ᱞᱟᱹᱞᱟᱹᱭ ᱠᱟᱱ ᱛᱟᱦᱮᱸᱫ? ᱩᱱᱤ ᱦᱚᱸᱭ ᱚᱱᱠᱟ ᱫᱚ ᱫᱚᱦᱚᱭᱮᱢ ᱵᱚᱞᱮ, ᱱᱮᱛᱟᱨ ᱫᱚ ᱠᱩᱲᱤ ᱠᱩᱲᱤ ᱠᱚ ᱢᱤᱫ ᱴᱷᱮᱡᱚᱜ ᱠᱟᱱᱟ, ᱟᱫᱚ ᱱᱮᱛᱟᱨ ᱦᱚᱲ ᱛᱮᱫᱚ ᱵᱷᱮᱸᱴ ᱵᱟᱦᱟ, ᱫᱤᱠᱩ ᱛᱮᱫᱚ ᱥᱟᱯᱞᱟ᱾ ᱦᱚᱲ ᱛᱮᱫᱚ ᱵᱷᱮᱸᱴ ᱵᱟᱦᱟ, ᱫᱤᱠᱩ ᱛᱮᱫᱚ ᱥᱟᱯᱞᱟ᱾ ᱛᱮᱦᱮᱧ ᱫᱚᱧ ᱩᱫᱩᱜ ᱟᱯᱮᱭᱟ ᱠᱩᱲᱤ ᱦᱚᱭ ᱠᱩᱲᱤᱭᱟᱜ ᱵᱟᱯᱞᱟ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱠᱚᱨᱮ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞᱤᱧ ᱠᱷᱟᱱ ᱯᱷᱤᱴ ᱮᱱᱰ ᱯᱷᱟᱭᱤᱱ ᱜᱮ ᱢᱮᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱵᱮᱥᱤ ᱵᱟᱝ ᱡᱷᱟᱲ ᱯᱟᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱳᱠᱮ᱾ ᱛᱚ ᱛᱮᱦᱮᱧᱟᱜ ᱵᱷᱤᱰᱤᱭᱳ ᱫᱚ ᱠᱷᱩᱵ ᱤᱱᱴᱟᱨᱮᱥᱴᱤᱝ ᱦᱩᱭᱩᱜᱼᱟ, ᱠᱟᱨᱚᱱ ᱠᱩᱲᱤ ᱜᱤᱫᱽᱨᱟᱹ ᱜᱮ ᱱᱟᱠᱤ ᱠᱩᱲᱤ ᱜᱤᱫᱽᱨᱟᱹᱭ ᱵᱟᱯᱞᱟ ᱟᱠᱟᱫᱮᱭᱟ᱾ ᱵᱚᱞᱮᱱ ᱠᱤ? ᱦᱮᱸ, ᱮᱠᱫᱚᱢ ᱴᱷᱤᱠ ᱯᱮ ᱟᱸᱡᱚᱢ ᱮᱫᱟ᱾ ᱛᱚ ᱢᱤᱫ ᱪᱷᱚᱴ ᱵᱚᱱ ᱧᱮᱞ ᱟᱹᱜᱩ ᱞᱮᱜᱮ ᱜᱷᱚᱴᱚᱱᱟ ᱫᱚ ᱟᱥᱚᱞᱮ ᱪᱮᱫ ᱠᱟᱱᱟ᱾ ᱤᱧ ᱥᱟᱶᱛᱮ ᱢᱤᱫᱴᱮᱱ ᱦᱤᱨᱳᱭᱤᱱ ᱛᱟᱦᱮᱸ ᱛᱩᱞᱩᱡ ᱤᱧ ᱟᱹᱰᱤ ᱢᱟᱨᱟᱝ ᱠᱚ ᱵᱟᱫᱱᱟᱢ ᱠᱤᱫᱤᱧᱟ᱾ ᱯᱩᱨᱟᱹ ᱠᱚ ᱫᱚᱥ ᱠᱤᱫᱤᱧᱟ᱾ ᱛᱚ ᱱᱩᱭ ᱫᱚ ᱦᱩᱭᱩᱜ ᱠᱟᱱᱟ ᱥᱟᱞᱚᱱᱤ ᱴᱩᱰᱩ᱾ ᱱᱩᱭ ᱫᱚ ᱥᱮ ᱪᱮᱫ ᱦᱤᱨᱳᱭᱤᱱ ᱠᱟᱱᱟᱭ, ᱪᱮᱫ ᱨᱮᱱ ᱦᱤᱨᱳᱭᱤᱱ ᱠᱟᱱᱟᱭ ᱚᱱᱟ ᱫᱚ ᱱᱤᱛ ᱯᱚᱨᱡᱚᱱᱛᱚ ᱤᱧ ᱦᱚᱸ ᱵᱟᱹᱧ ᱵᱟᱲᱟᱭᱟ᱾ ᱱᱩᱭ ᱫᱚ ᱪᱮᱫ ᱨᱮᱱ ᱦᱤᱨᱳᱭᱤᱱ ᱠᱟᱱᱟᱭ, ᱪᱮᱫ ᱮ ᱠᱚᱨᱟᱣ ᱛᱟᱦᱮᱱᱟᱭ, ᱯᱷᱤᱞᱢ ᱥᱮ ᱮᱞᱵᱟᱢ ᱥᱮ ᱚᱱᱱᱚ ᱠᱤᱪᱷᱩ, ᱚᱱᱟ ᱫᱚ ᱵᱟᱹᱧ ᱵᱟᱲᱟᱭᱟ᱾ ᱠᱤᱱᱛᱩ ᱱᱩᱭ ᱱᱤᱡᱮ ᱜᱮ ᱢᱚᱱᱮᱭᱮᱫᱟᱭ, ᱟᱡ ᱜᱮ ᱢᱮᱱᱫᱟ ᱡᱮ ᱤᱧ ᱫᱚ ᱦᱤᱨᱳᱭᱤᱱ ᱠᱟᱱᱟ᱾ ᱳᱠᱮ, ᱳᱠᱮ᱾ ᱦᱮᱸ, ᱦᱚᱛᱮ ᱯᱟᱨᱮ ᱠᱳᱱᱳ ᱠᱤᱪᱷᱩ ᱡᱟᱦᱟᱱᱟᱜ ᱠᱚᱨᱟᱣ ᱫᱟᱭ, ᱦᱤᱨᱳᱭᱤᱱ ᱠᱟᱱᱟᱭ, ᱠᱤᱱᱛᱩ ᱱᱩᱭ ᱮᱴᱟᱜ ᱦᱚᱲ, ᱮᱴᱟᱜ ᱠᱩᱲᱤ ᱜᱮ ᱱᱩᱭ ᱯᱷᱟᱥᱟᱣ ᱠᱟᱱᱟ᱾ ᱱᱩᱭ ᱢᱮᱱᱫᱟ, ᱤᱧ ᱫᱚ ᱵᱟᱹᱧ ᱢᱮᱱᱫᱟ᱾ ᱵᱚᱞᱮᱱ ᱠᱤ? ᱟᱭᱢᱟ ᱦᱚᱲ ᱠᱚ ᱦᱮᱡ ᱠᱟᱱᱟ ᱱᱩᱭ ᱴᱷᱮᱱ ᱤᱱᱴᱟᱨᱵᱷᱤᱭᱩ ᱦᱟᱛᱟᱣ᱾ ᱛᱚ ᱢᱤᱫ ᱪᱷᱚᱴ ᱵᱚᱱ ᱧᱮᱞ ᱞᱮᱜᱮ ᱱᱩᱭ ᱤᱱᱴᱟᱨᱵᱷᱤᱭᱩ ᱨᱮ ᱪᱮᱫ ᱮ ᱢᱮᱱᱫᱟ᱾ ᱳᱠᱮ᱾ ᱯᱩᱨᱟᱹ ᱢᱟᱹᱡᱷᱤ ᱦᱟᱲᱟᱢᱮ ᱢᱮᱱᱫᱟ ᱵᱚᱞᱮ ᱫᱚᱦᱚᱭᱮᱢ᱾ ᱟᱫᱚᱧ ᱢᱮᱱᱫᱟ ᱟᱢ ᱢᱤᱫᱴᱮᱱ ᱥᱚᱢᱟᱡᱽ ᱨᱮᱱ ᱦᱚᱲ ᱠᱟᱱᱟ, ᱟᱢ ᱪᱤᱠᱟᱛᱮ ᱱᱤᱭᱟᱹ ᱠᱟᱛᱷᱟᱢ ᱢᱮᱱ ᱫᱟᱲᱮᱭᱟᱜ ᱠᱟᱱᱟ ᱫᱚᱦᱚᱭᱮᱢ? ᱢᱟᱥᱮ, ᱪᱮᱫ ᱠᱟᱨᱚᱱ ᱩᱱᱤ ᱢᱟᱹᱡᱷᱤ ᱦᱟᱲᱟᱢ ᱫᱚ ᱵᱩᱫᱽᱫᱷᱤ ᱫᱚ ᱦᱮᱱᱟᱜ ᱛᱟᱭᱟ ᱥᱮ ᱵᱟᱹᱱᱩᱜ ᱛᱟᱭᱟ? ᱠᱩᱲᱤ ᱦᱩᱭ ᱠᱩᱲᱤ ᱠᱚᱠᱷᱚᱱᱳᱢ ᱧᱮᱞ ᱟᱠᱟᱫ ᱠᱚᱣᱟ ᱵᱟᱯᱞᱟ? ᱱᱩᱭᱟᱜ ᱵᱩᱫᱽᱫᱷᱤ ᱫᱚ ᱵᱚᱦᱚᱜ ᱨᱮ ᱦᱮᱱᱟᱜ ᱛᱟᱭᱟ ᱥᱮ ᱜᱩᱱᱴᱷᱤ ᱨᱮ ᱦᱮᱱᱟᱜ ᱛᱟᱭᱟ? ᱢᱟᱱᱮ ᱱᱟᱛᱮ ᱠᱚᱲᱟ ᱜᱤᱫᱽᱨᱟᱹ ᱠᱚ ᱰᱟᱺᱜᱩᱣᱟᱹ ᱛᱮᱜᱮ ᱠᱚ ᱜᱚᱡᱚᱜ ᱠᱟᱱᱟ, ᱟᱨ ᱱᱩᱭ ᱱᱟᱛᱮ ᱠᱩᱲᱤ ᱜᱤᱫᱽᱨᱟᱹ ᱥᱮ ᱠᱩᱲᱤ ᱜᱤᱫᱽᱨᱟᱹ ᱡᱟᱶᱟᱭ ᱨᱮᱭᱟᱜ ᱯᱞᱮᱱ ᱮ ᱵᱟᱱᱟᱣᱮᱫ᱾ ᱢᱟᱱᱮ ᱱᱩᱭ ᱪᱮᱫ ᱞᱮᱠᱟᱱ ᱵᱩᱲᱦᱟ ᱠᱟᱱᱟᱭ ᱱᱩᱭ ᱫᱚ᱾ কি মানুষ রে বাবা, ছি! ᱡᱚᱛᱚ ᱠᱤᱪᱷᱩ ᱵᱟᱫ ᱟᱯᱮ, ᱱᱩᱭ ᱵᱩᱲᱦᱟ ᱞᱟᱦᱟ ᱜᱮ ᱟᱜᱮ ᱠᱷᱟᱹᱥᱤ ᱯᱮ᱾ ᱪᱮᱫ ᱞᱮᱠᱟᱱ ᱤᱭᱟᱹ ᱢᱮᱱᱴᱟᱞᱤᱴᱤ ᱛᱟᱭ ᱵᱟᱵᱟ ᱨᱮ, ᱱᱩᱭ ᱫᱚ ᱤᱭᱟᱹ ᱥᱟᱢᱟᱝ ᱨᱮ ᱪᱟᱜ ᱯᱮ ᱫᱚᱦᱚ ᱠᱟᱫᱮᱭᱟ ᱟᱹᱛᱩ ᱨᱮ, ᱱᱩᱭ ᱫᱚ ᱯᱟᱜᱚᱞ ᱠᱷᱟᱱᱟ ᱨᱮ ᱤᱫᱤᱭᱮ ᱯᱮ᱾ ᱯᱟᱜᱚᱞ ᱞᱮᱠᱟᱭ ᱠᱟᱛᱷᱟᱭ ᱫᱟᱭ ᱮᱠᱫᱚᱢ᱾ ᱴᱷᱤᱠ ᱵᱚᱞᱮᱪᱷᱤᱥ᱾ ᱤᱧ ᱠᱚ ᱫᱟᱞ ᱠᱤᱫᱤᱧᱟ ᱟᱨ ᱤᱧ ᱜᱚᱜᱚ ᱦᱚᱸᱠᱚ ᱫᱟᱞ ᱠᱮᱫᱮᱭᱟ, ᱤᱧ ᱵᱟᱵᱟ ᱦᱚᱸᱠᱚ ᱫᱟᱞ ᱠᱮᱫᱮᱭᱟ, ᱤᱧ ᱫᱤᱫᱤ ᱛᱟᱹᱠᱤᱱ ᱵᱟᱨᱭᱟ, ᱩᱱᱠᱤᱱ ᱦᱚᱸ, ᱟᱨᱦᱚᱸ ᱤᱧ ᱱᱟᱱᱟ, ᱩᱱᱤ ᱦᱚᱸᱠᱚ ᱫᱟᱞ ᱠᱮᱫᱮᱭᱟ᱾ ᱟᱦᱟᱨᱮ, ᱥᱟᱹᱨᱤ ᱜᱮ? ᱦᱮᱸ᱾ ᱱᱚᱣᱟ ᱫᱚ ᱮᱠᱫᱚᱢ ᱜᱮ ᱩᱪᱤᱛ ᱫᱚ ᱵᱟᱝ ᱦᱩᱭ ᱠᱟᱱᱟ᱾ ᱟᱯᱮ ᱡᱳᱨ ᱡᱚᱵᱚᱥᱛᱤ ᱱᱩᱭ ᱠᱩᱲᱤ ᱯᱮ ᱤᱭᱟᱹ ᱠᱮᱫᱮᱭᱟ, ᱯᱷᱟᱥᱟᱣ ᱠᱮᱫᱮᱭᱟ ᱯᱮ, ᱮᱵᱟᱨ ᱱᱩᱭ ᱠᱩᱲᱤ ᱡᱚᱠᱷᱚᱱ ᱤᱫᱤ ᱟᱹᱜᱩ ᱠᱮᱫᱮᱭᱟ, ᱛᱟᱦᱞᱮ ᱪᱮᱫ ᱨᱮᱭᱟᱜ ᱫᱟᱞ ᱛᱟᱯᱟᱢ? ᱟᱯᱮ ᱦᱚᱸᱯᱮ ᱪᱟᱹᱭᱮᱫ ᱠᱟᱱ ᱛᱟᱦᱮᱱᱟ ᱡᱮ ᱱᱩᱭ ᱠᱩᱲᱤ ᱡᱮᱢᱚᱱ ᱱᱩᱭ ᱟᱞᱮ ᱨᱮᱱ ᱠᱩᱲᱤ ᱤᱫᱤ ᱠᱮᱫᱮᱭᱟ, ᱵᱷᱟᱹᱞᱤ ᱠᱮᱫᱮᱭᱟ, ᱛᱟᱦᱞᱮ ᱪᱮᱫ ᱨᱮᱭᱟᱜ ᱫᱟᱞ ᱛᱟᱯᱟᱢ? ᱢᱟᱱᱮ ᱱᱩᱠᱩ ᱫᱚ ᱩᱱᱤ ᱫᱚ ᱯᱷᱟᱥᱟᱣ ᱜᱮᱠᱚ ᱪᱟᱹᱭᱚᱜ ᱠᱟᱱᱟ᱾ ᱵᱟᱠᱷᱟᱱ ᱡᱩᱫᱤ ᱩᱱᱤ ᱠᱩᱲᱤ ᱠᱚ ᱠᱩᱞ ᱠᱮᱭᱟ, ᱩᱱᱤ ᱟᱹᱜᱩ ᱠᱟᱛᱮ, ᱛᱟᱦᱞᱮ ᱢᱚᱡᱽ ᱜᱮ ᱥᱚᱢᱯᱚᱨᱠᱚ ᱫᱚ ᱛᱟᱦᱮᱸ ᱠᱚᱜ ᱛᱟᱠᱚᱣᱟ, ᱪᱮᱫ ᱞᱟᱹᱜᱤᱫ ᱫᱟᱞ ᱛᱟᱯᱟᱢ ᱫᱚ ᱦᱩᱭ ᱠᱚᱜ ᱛᱟᱠᱚᱣᱟ? ᱠᱟᱛᱷᱟᱴᱟ ᱴᱷᱤᱠᱤ ᱵᱚᱞᱮᱪᱷᱮᱱ᱾ ᱱᱩᱭᱟᱜ ᱜᱟᱞᱢᱟᱨᱟᱣ ᱟᱸᱡᱚᱢ ᱛᱮᱫᱚ ᱢᱚᱱᱮ ᱫᱚ ᱦᱩᱭᱩᱜ ᱠᱟᱱᱟ ᱡᱮ ᱡᱟᱦᱟᱸᱭ ᱠᱩᱲᱤ ᱵᱟᱯᱞᱟ ᱠᱟᱫᱮᱭᱟ, ᱱᱩᱭ ᱢᱟᱱᱮ ᱱᱩᱭ ᱫᱚ ᱥᱚᱱᱟ, ᱪᱤᱞᱤ ᱠᱚ ᱢᱮᱛᱟᱭᱟ, ᱦᱤᱲᱤᱧᱮᱫ ᱛᱤᱧ, ᱥᱟᱞᱚᱱᱤ ᱴᱩᱰᱩ ᱫᱚ ᱠᱚᱲᱟ ᱠᱟᱱᱟ, ᱟᱨ ᱡᱟᱦᱟᱸᱭ ᱤᱭᱟᱹ ᱠᱟᱫᱮ, ᱵᱟᱯᱞᱟ ᱠᱟᱫᱮ, ᱩᱱᱤ ᱫᱚ ᱠᱩᱲᱤ ᱠᱟᱱᱟ, ᱢᱟᱱᱮ ᱚᱱᱠᱟ ᱠᱤᱱ ᱢᱚᱱᱮᱭᱮᱫᱟ᱾ ᱩᱱᱤ ᱡᱟᱦᱟᱸᱭ ᱵᱟᱯᱞᱟ ᱠᱟᱫᱮ, ᱩᱱᱤ ᱠᱩᱲᱤ ᱚᱱᱠᱟ ᱱᱩᱭᱮ ᱥᱚᱪᱟᱣ ᱮᱫᱟ᱾ ᱚᱱᱟ ᱞᱟᱹᱜᱤᱫ ᱜᱮᱛᱚ ᱩᱱᱤ ᱠᱩᱲᱤ ᱫᱚ ᱱᱩᱭ ᱥᱟᱞᱚᱱᱤ ᱴᱩᱰᱩ ᱴᱷᱮᱡ ᱜᱮ ᱦᱮᱡ ᱠᱟᱱᱟ ᱛᱟᱦᱮᱱ᱾ ᱟᱵᱚ ᱪᱮᱫ ᱞᱮᱠᱟ ᱠᱩᱲᱤ ᱵᱚᱱ ᱡᱟᱶᱟᱭ ᱠᱟᱛᱮ ᱡᱟᱶᱟᱭ ᱚᱲᱟᱜ ᱨᱮ ᱛᱟᱦᱮᱱᱟᱭ, ᱥᱮᱨᱚᱠᱚᱢ ᱩᱱᱤ ᱫᱚ ᱥᱟᱞᱚᱱᱤ ᱴᱩᱰᱩ ᱫᱚ ᱢᱤᱫᱴᱮᱱ ᱠᱩᱲᱤ ᱦᱚᱭ ᱠᱚᱲᱟ ᱠᱟᱱᱟᱭ, ᱟᱨ ᱦᱟᱹᱱᱤ ᱫᱚ ᱪᱤᱞᱤ ᱠᱚ ᱢᱮᱱᱟ, ᱮᱴᱟᱜ ᱠᱩᱲᱤ ᱫᱚ ᱠᱩᱲᱤ ᱠᱟᱱᱟᱭ, ᱢᱟᱱᱮ ᱱᱩᱭ ᱴᱷᱮᱡ ᱛᱟᱦᱮᱸ ᱦᱮᱡ ᱟᱠᱟᱱᱟ᱾ ᱛᱟᱦᱞᱮ ᱱᱤᱥᱪᱚᱭ ᱱᱩᱭ ᱫᱚ ᱠᱚᱲᱟᱣᱟᱜ ᱜᱮ ᱵᱷᱩᱢᱤᱠᱟᱭ ᱤᱭᱟᱹᱭᱮᱫᱟ᱾ ᱛᱟᱦᱞᱮ ᱟᱯᱮ ᱡᱚᱠᱷᱚᱱ ᱯᱮ ᱪᱟᱹᱭᱚᱜ ᱠᱟᱱ ᱛᱟᱦᱮᱱᱟ ᱡᱮ ᱱᱩᱭ ᱡᱮᱢᱚᱱ ᱟᱞᱮ ᱨᱮᱱ ᱠᱩᱲᱤ ᱟᱹᱜᱩ ᱠᱮᱫᱮᱭᱟ, ᱵᱷᱟᱹᱞᱤ ᱠᱮᱫᱮᱭᱟ, ᱛᱟᱦᱞᱮ ᱱᱤᱛᱚᱜ ᱫᱚ ᱚᱱᱟ ᱫᱟᱞ ᱛᱟᱯᱟᱢ ᱨᱮᱭᱟᱜ ᱫᱚ ᱪᱮᱫ ᱫᱚᱨᱠᱟᱨ? ᱵᱷᱟᱹᱞᱤ ᱠᱷᱩᱥᱤᱜ ᱯᱮ ᱵᱟᱨᱮ ᱡᱮ ᱟᱹᱜᱩ ᱠᱮᱫᱮᱭᱟ, ᱚᱱᱟ ᱜᱮᱯᱮ ᱪᱟᱹᱭᱚᱜ ᱠᱟᱱ ᱛᱟᱦᱮᱱᱟ, ᱚᱱᱟ ᱜᱮ ᱦᱩᱭᱱᱟ᱾ ᱫᱟᱞ ᱛᱟᱯᱟᱢ ᱨᱮᱭᱟᱜ ᱫᱚ ᱪᱮᱫ ᱫᱚᱨᱠᱟᱨ? ᱱᱚᱣᱟ ᱠᱚ ᱜᱷᱚᱴᱚᱱᱟ ᱠᱚ ᱧᱮᱞ ᱠᱟᱛᱮ ᱛᱟᱦᱞᱮ ᱢᱚᱱᱮ ᱦᱩᱭᱩᱜ ᱠᱟᱱᱟ ᱡᱮ ᱛᱟᱦᱞᱮ ᱱᱩᱭ ᱥᱟᱞᱚᱱᱤ ᱴᱩᱰᱩ ᱜᱮᱠᱚ ᱯᱷᱟᱥᱟᱣ ᱮ ᱠᱟᱱᱟ, ᱡᱟᱛᱮ ᱯᱷᱟᱥᱟᱜ ᱟᱭ, ᱦᱤᱨᱳᱭᱤᱱ ᱠᱟᱱᱟᱭ ᱦᱚᱭᱛᱳ, ᱚᱱᱟ ᱞᱟᱹᱜᱤᱫ ᱛᱮ ᱡᱟᱹᱱᱤᱡ ᱩᱱᱠᱩ ᱠᱷᱟᱨᱟᱯ ᱠᱚ ᱟᱹᱭᱠᱟᱹᱣ ᱮᱫᱟ, ᱚᱱᱟ ᱞᱟᱹᱜᱤᱫ ᱱᱩᱭ ᱯᱷᱟᱥᱟ ᱞᱟᱹᱜᱤᱫ ᱱᱚᱣᱟ ᱠᱚ ᱯᱞᱮᱱ ᱠᱟᱫᱟ ᱦᱚᱭᱛᱳ᱾ ᱱᱚᱣᱟ ᱠᱚᱢᱟ ᱤᱭᱟᱹ ᱵᱩᱡᱽ ᱮᱱ ᱡᱮ ᱥᱟᱞᱚᱱᱤ ᱴᱩᱰᱩ ᱯᱷᱟᱥᱟᱣ ᱮ ᱠᱟᱱᱟ᱾ ᱮᱵᱟᱨᱮ ᱢᱤᱫᱴᱮᱡ ᱯᱚᱠᱠᱷᱚ ᱠᱷᱚᱡ ᱫᱚ ᱠᱳᱱᱳ ᱰᱤᱥᱤᱡᱮᱱ ᱫᱚ ᱵᱟᱝ ᱦᱟᱛᱟᱣ ᱦᱩᱭᱩᱜᱼᱟ᱾ ᱮᱵᱟᱨᱮ ᱦᱟᱹᱱᱤᱴᱟᱜ ᱠᱩᱲᱤ ᱴᱷᱮᱡ ᱜᱮ ᱪᱮᱫᱠᱟ ᱪᱮᱫ ᱮ ᱢᱮᱱ ᱠᱟᱫᱟ ᱩᱱᱤ ᱠᱩᱲᱤ ᱤᱭᱟᱹ ᱨᱮ, ᱤᱱᱴᱟᱨᱵᱷᱤᱭᱩ ᱨᱮ, ᱩᱱᱤᱭᱟᱜ ᱢᱤᱫ ᱪᱷᱚᱴ ᱵᱚᱱ ᱟᱸᱡᱚᱢ ᱟᱹᱜᱩᱭ ᱛᱟᱭᱟ᱾ ᱟᱫᱚ ᱚᱱᱟᱛᱮ ᱟᱹᱞᱤᱧ ᱫᱚ ᱠᱩᱲᱤ ᱠᱩᱲᱤ ᱞᱤᱧ ᱜᱟᱛᱮᱱᱟ᱾ ᱠᱩᱲᱤ ᱠᱩᱲᱤ ᱫᱚᱵᱚᱱ ᱧᱮᱞ ᱞᱮᱫ ᱠᱚᱣᱟ ᱜᱟᱛᱮᱜ ᱠᱟᱱᱟ ᱠᱚ ᱫᱤᱥᱚᱢ ᱨᱮᱦᱚᱸ᱾ ᱛᱚ ᱚᱱᱟ ᱤᱭᱟᱹᱛᱮ ᱤᱧ ᱫᱚ ᱱᱩᱱᱟᱹᱜ ᱦᱟᱹᱵᱤᱡ ᱮ ᱪᱤᱠᱟᱹᱭᱟ ᱢᱮᱱᱛᱮ ᱚᱱᱟ ᱫᱚ ᱵᱟᱹᱧ ᱵᱟᱲᱟᱭ ᱠᱟᱱ ᱛᱟᱦᱮᱱᱟ᱾ ᱦᱮᱸ? ᱱᱚᱣᱟ ᱫᱚ ᱪᱮᱫ ᱞᱮᱠᱟ ᱥᱚᱢᱵᱷᱚᱵ? ᱦᱟᱹᱱᱤ ᱟᱨ ᱮᱴᱟᱜ ᱮ ᱢᱮᱱᱫᱟ, ᱱᱩᱭ ᱮᱴᱟᱜ ᱮ ᱢᱮᱱᱫᱟ, ᱢᱟᱱᱮ ᱜᱷᱚᱴᱟᱣ ᱠᱟᱱᱟ ᱪᱮᱫ ᱱᱤᱛᱚᱜ ᱫᱚ ᱤᱧ ᱜᱮ ᱵᱟᱹᱧ ᱵᱩᱡᱽ ᱫᱟᱲᱮᱭᱟᱜ ᱠᱟᱱᱟ, ᱢᱟᱛᱷᱟ ᱵᱚᱦᱚᱜ ᱜᱷᱳᱨ ᱜᱷᱳᱨ ᱤᱧ ᱟᱹᱭᱠᱟᱹᱣ ᱮᱫᱟ᱾ ᱢᱟᱱᱮ ᱡᱚᱛᱚ ᱠᱟᱛᱷᱟ ᱱᱤᱛᱚᱜ ᱫᱚ ᱱᱚᱝᱠᱟ ᱠᱟᱛᱮ ᱪᱟᱞᱟᱜ ᱠᱟᱱ ᱛᱟᱦᱮᱱᱟ, ᱩᱱᱤ ᱥᱟᱞᱚᱱᱤ ᱴᱩᱰᱩᱭᱟᱜ ᱜᱟᱞᱢᱟᱨᱟᱣ ᱟᱸᱡᱚᱢ ᱛᱮᱫᱚ, ᱱᱤᱛᱚᱜ ᱫᱚ ᱱᱩᱭ ᱠᱩᱲᱤᱭᱟᱜ ᱠᱟᱛᱷᱟ ᱟᱸᱡᱚᱢ ᱛᱮ ᱤᱧᱟᱹᱜ ᱱᱚᱣᱟ ᱨᱚᱲ ᱱᱚᱝᱠᱟ ᱠᱟᱛᱮ ᱵᱚᱦᱚᱜ ᱪᱮᱛᱟᱱ ᱪᱮᱛᱟᱱ ᱪᱟᱞᱟᱜ ᱠᱟᱱᱟ, ᱪᱮᱫ ᱦᱩᱭᱩᱜ ᱠᱟᱱᱟ ᱪᱮᱫ ᱵᱟᱝ ᱤᱧ ᱵᱟᱹᱧ ᱵᱩᱡᱽ ᱫᱟᱲᱮᱭᱟᱜ ᱠᱟᱱᱟ᱾ ᱥᱟᱞᱚᱱᱤ ᱴᱩᱰᱩ ᱱᱟᱛᱮᱭ ᱢᱮᱱᱫᱟ ᱡᱮ ᱱᱩᱭ ᱡᱚᱵᱚᱨᱫᱚᱥᱛᱤ ᱤᱧ ᱥᱚᱸᱜᱮ ᱛᱟᱦᱮᱸ ᱥᱟᱱᱟᱭᱮ ᱠᱟᱱᱟ, ᱢᱮᱱᱫᱟᱭ ᱡᱮ ᱠᱚᱲᱟ ᱞᱮᱠᱟᱭ ᱧᱮᱞᱮᱧ ᱠᱟᱱᱟ, ᱩᱢᱩᱠ ᱛᱩᱥᱩᱠ᱾ ᱟᱨ ᱱᱟᱛᱮ ᱱᱩᱭ ᱠᱩᱲᱤᱭ ᱢᱮᱱᱫᱟ ᱡᱮ ᱡᱳᱨ ᱡᱚᱵᱚᱥᱛᱤ ᱦᱟᱹᱨᱩᱵ ᱫᱚᱦᱚ ᱠᱟᱹᱫᱤᱧᱟ, ᱚᱲᱟᱜ ᱨᱮᱱ ᱦᱚᱲ ᱥᱚᱸᱜᱮ ᱵᱟᱭ ᱦᱮᱡ ᱦᱚᱪᱚᱧ ᱠᱟᱱᱟᱭ, ᱵᱟᱭ ᱦᱮᱡ ᱦᱚᱪᱚᱧ ᱠᱟᱱ ᱛᱟᱦᱮᱱᱟ᱾ ᱢᱟᱱᱮ ᱪᱮᱫ ᱜᱷᱚᱴᱟᱜ ᱠᱟᱱᱟ ᱤᱧ ᱜᱮ ᱵᱟᱹᱧ ᱵᱩᱡᱽ ᱫᱟᱲᱮᱭᱟᱜ ᱠᱟᱱᱟ᱾ ᱡᱟᱦᱟᱸᱭ ᱱᱚᱣᱟ ᱵᱷᱤᱰᱤᱭᱳ ᱯᱮ ᱧᱮᱞ ᱮᱫᱟ, ᱠᱚᱢᱮᱱᱴ ᱨᱮ ᱞᱟᱹᱭ ᱯᱮ ᱜᱟᱛᱮ ᱠᱚ, ᱟᱯᱮ ᱫᱚ ᱪᱮᱫ ᱯᱮ ᱥᱚᱪᱟᱣ ᱮᱫᱟ, ᱪᱮᱫ ᱦᱩᱭ ᱫᱟᱲᱮᱭᱟᱜᱼᱟ ᱱᱚᱣᱟ ᱜᱷᱚᱴᱚᱱᱟ? ᱚᱠᱚᱭ ᱥᱟᱹᱨᱤ ᱠᱟᱛᱷᱟᱭ ᱢᱮᱱᱫᱟ ᱟᱨ ᱚᱠᱚᱭ ᱮᱲᱮ ᱠᱟᱛᱷᱟᱭ ᱢᱮᱱᱫᱟ, ᱚᱱᱟ ᱫᱚ ᱤᱧ ᱱᱤᱛᱚᱜ ᱫᱚ ᱵᱟᱹᱧ ᱵᱩᱡᱽ ᱫᱟᱲᱮᱭᱟᱜ ᱠᱟᱱᱟ᱾ ᱟᱨ ᱱᱟᱛᱮ ᱱᱩᱭ ᱥᱟᱞᱚᱱᱤ ᱴᱩᱰᱩ ᱩᱱᱤ ᱯᱷᱳᱴᱳ ᱠᱚ ᱵᱷᱤᱰᱤᱭᱳ ᱠᱚ ᱥᱮᱭᱟᱨ ᱠᱟᱛᱮ ᱱᱩᱭ ᱠᱚ ᱢᱮᱛᱟᱭ ᱠᱟᱱᱟ ᱡᱮ ᱟᱢ ᱯᱷᱟᱥᱴ ᱮᱢ ᱤᱭᱟᱹ ᱠᱟᱫᱟ, ᱛᱟᱦᱚᱞᱮ ᱟᱢᱟᱜ ᱜᱮ ᱵᱷᱩᱞ ᱠᱟᱱᱟ᱾ ᱛᱚ ᱚᱱᱟ ᱦᱩᱭᱩᱜ ᱠᱟᱱᱟ ᱱᱩᱭ ᱥᱟᱞᱚᱱᱤ ᱴᱩᱰᱩ ᱵᱷᱩᱞ ᱥᱮ ᱱᱩᱭ ᱠᱩᱲᱤ ᱵᱷᱩᱞ? ᱡᱟᱱᱤ ᱱᱟ᱾ ᱱᱟᱛᱮ ᱫᱚ ᱱᱩᱭ ᱠᱩᱲᱤ ᱢᱮᱱᱫᱟ ᱚᱲᱟᱜ ᱨᱮᱱ ᱦᱚᱲ ᱜᱚᱜᱚ ᱠᱚ ᱪᱟᱞᱟᱣ ᱞᱮᱱᱟ ᱤᱧ, ᱛᱟᱦᱞᱮ ᱱᱟᱛᱮ ᱟᱨ ᱱᱩᱭ ᱥᱟᱞᱚᱱᱤ ᱴᱩᱰᱩᱭ ᱢᱮᱱᱫᱟ ᱡᱮ ᱤᱧ ᱚᱲᱟᱜ ᱱᱩᱭ ᱠᱩᱲᱤ ᱤᱫᱤ ᱠᱚ ᱦᱮᱡ ᱞᱮᱱᱟ, ᱠᱤᱱᱛᱩ ᱟᱞᱮ ᱠᱚ ᱫᱟᱞ ᱠᱮᱫ ᱞᱮᱭᱟ, ᱤᱧ ᱜᱚ, ᱤᱧ ᱵᱟ, ᱤᱧ ᱱᱟᱱᱟ, ᱤᱛᱟᱫᱤ ᱡᱟᱦᱟᱸᱭ ᱠᱚ ᱛᱟᱦᱮᱸ ᱠᱟᱱᱟ ᱩᱱᱠᱩ ᱡᱚᱛᱚ ᱦᱚᱲ ᱠᱚ ᱫᱟᱞ ᱠᱟᱜ ᱠᱚᱣᱟ, ᱠᱤᱱᱛᱩ ᱱᱩᱭ ᱠᱩᱲᱤ ᱚᱱᱟ ᱵᱟᱭ ᱢᱮᱱᱫᱟ᱾ ᱟᱨᱚ ᱱᱚᱰᱮ ᱟᱨᱚ ᱠᱚᱢᱯᱞᱤᱠᱮᱥᱚᱱ ᱦᱩᱭᱩᱜ ᱠᱟᱱᱟ ᱡᱮ ᱪᱮᱫ ᱦᱩᱭ ᱫᱟᱲᱮᱭᱟᱜᱼᱟ ᱱᱚᱣᱟ ᱜᱷᱚᱴᱚᱱᱟ, ᱚᱠᱚᱭ ᱥᱟᱹᱨᱤ ᱠᱟᱛᱷᱟᱭ ᱢᱮᱱᱫᱟ, ᱚᱠᱚᱭ ᱮᱲᱮ ᱠᱟᱛᱷᱟᱭ ᱢᱮᱱᱫᱟ᱾ ᱱᱤᱛᱚᱜ ᱫᱚ ᱟᱨᱚ ᱵᱚᱦᱚᱜ ᱵᱟᱭ ᱠᱟᱹᱢᱤᱭᱮᱫ ᱛᱤᱧᱟᱹ᱾ ᱟᱯᱮ ᱜᱮ ᱠᱚᱢᱮᱱᱴ ᱨᱮᱯᱮ ᱞᱟᱹᱭᱟ ᱜᱟᱛᱮ ᱠᱚ, ᱪᱮᱫ ᱦᱩᱭ ᱫᱟᱲᱮᱭᱟᱜᱼᱟ ᱱᱚᱣᱟ ᱜᱷᱚᱴᱚᱱᱟ? ᱳᱠᱮ᱾ ᱡᱟᱭᱦᱳᱠ, ᱡᱟᱦᱟᱸ ᱜᱮ ᱜᱷᱚᱴᱚᱱᱟ ᱜᱷᱚᱴᱟᱣ ᱟᱠᱟᱱ, ᱱᱤᱛᱚᱜ ᱦᱚᱸ ᱠᱤᱱᱛᱩ ᱪᱮᱫ ᱜᱮ ᱵᱟᱝ ᱪᱤᱠᱟᱹᱣ ᱟᱠᱟᱱᱟ᱾ ᱯᱟᱥᱮ ᱠᱩᱲᱤ ᱜᱤᱫᱽᱨᱟᱹ ᱴᱷᱮᱱ ᱫᱚ ᱠᱚᱲᱟ ᱜᱤᱫᱽᱨᱟᱹᱣᱟᱜ ᱥᱟᱢᱟᱱ ᱦᱚᱸ ᱵᱟᱹᱱᱩᱜᱼᱟ, ᱟᱨ ᱤᱭᱟᱹᱣᱟᱜ ᱦᱚᱸ ᱵᱟᱹᱱᱩᱜᱼᱟ ᱡᱮ ᱠᱩᱲᱤ ᱜᱤᱫᱽᱨᱟᱹᱭ ᱵᱚᱫᱱᱟᱢᱚᱜᱼᱟ ᱥᱮ ᱪᱮᱫ᱾ ᱠᱩᱲᱤ ᱴᱷᱮᱱ ᱛᱟᱦᱮᱸ ᱠᱟᱱᱟᱭ, ᱛᱟᱦᱞᱮ ᱥᱮᱯ ᱜᱮ ᱛᱟᱦᱮᱸ ᱠᱟᱱᱟᱭ᱾ ᱛᱟᱦᱞᱮ ᱚᱱᱟ ᱠᱚ ᱡᱟᱦᱟᱸᱭ ᱜᱮ ᱫᱳᱥᱮ ᱠᱟᱱᱟ ᱠᱚ, ᱚᱱᱟ ᱫᱚ ᱢᱟᱱᱟᱜ ᱯᱮ ᱟᱨ ᱤᱭᱟᱹᱭ ᱯᱮ, ᱢᱟᱱᱮ ᱡᱩᱫᱟᱹᱜ ᱯᱮ᱾ ᱟᱫᱚ ᱡᱟᱦᱟᱸᱭ ᱩᱱᱤ ᱦᱚᱸ ᱮᱴᱟᱜ ᱥᱮᱫ ᱡᱟᱶᱟᱭ ᱠᱟᱜ ᱯᱮ, ᱱᱩᱭ ᱦᱚᱸ ᱮᱴᱟᱜ ᱴᱷᱮᱱ ᱡᱟᱶᱟᱭ ᱠᱟᱜ ᱯᱮ, ᱵᱟᱥ, ᱠᱟᱛᱷᱟ ᱪᱟᱵᱟᱭᱮᱱᱟ᱾ ᱪᱮᱫ ᱚᱱᱟ ᱨᱚᱵᱚᱴ ᱞᱮᱠᱟ ᱤᱭᱟᱹ ᱠᱟᱛᱮ ᱴᱟᱱ ᱠᱟᱛᱮ ᱪᱮᱫ ᱞᱟᱵᱷ? ᱴᱷᱤᱠ ᱵᱚᱞᱮᱪᱷᱚ᱾ ᱚᱱᱟ ᱡᱩᱫᱤ ᱠᱚᱲᱟ ᱜᱤᱫᱽᱨᱟᱹ ᱥᱚᱸᱜᱮ ᱪᱟᱞᱟᱣ ᱞᱮᱱ ᱠᱷᱟᱡ ᱮ, ᱵᱚᱫᱱᱟᱢ ᱞᱟᱭ ᱠᱷᱟᱡ ᱮ, ᱚᱱᱟ ᱫᱚ ᱚᱱᱱᱚ ᱠᱤᱪᱷᱩ᱾ ᱱᱤᱛᱚᱜ ᱫᱚ ᱠᱤᱱᱛᱩ ᱵᱟᱱᱟ ᱦᱚᱲ ᱠᱩᱲᱤ ᱠᱟᱱᱟ ᱠᱤᱱ, ᱱᱤᱛᱚᱜ ᱦᱚᱸ ᱪᱮᱫ ᱵᱟᱝ ᱪᱤᱠᱟᱹᱣ ᱠᱟᱱᱟ᱾ ᱩᱱᱤ ᱦᱚᱸ ᱮᱴᱟᱜ ᱴᱷᱮᱡ ᱡᱟᱶᱟᱭ ᱠᱟᱭ ᱯᱮ, ᱦᱟᱹᱱᱤ ᱮᱴᱟᱜ ᱴᱷᱮᱡ ᱡᱟᱶᱟᱭ ᱠᱟᱭ ᱯᱮ, ᱵᱟᱥ, ᱠᱟᱛᱷᱟ ᱪᱟᱵᱟᱭ ᱯᱮ᱾ ᱠᱩᱲᱤ ᱠᱩᱲᱤ ᱴᱷᱮᱡ, ᱠᱩᱲᱤ ᱜᱮ ᱠᱩᱲᱤ ᱜᱤᱫᱽᱨᱟᱹ ᱴᱷᱮᱡ ᱡᱩᱫᱤ ᱠᱤᱱ ᱡᱟᱶᱟᱭᱚᱜᱼᱟ, ᱛᱟᱦᱞᱮ ᱱᱚᱣᱟ ᱫᱚ ᱠᱳᱱᱳ ᱜᱮ ᱵᱟᱝ ᱞᱟᱵᱷ ᱵᱟᱝ ᱦᱩᱭᱩᱜᱼᱟ᱾ ᱵᱟᱝ ᱫᱚ ᱜᱤᱫᱽᱨᱟᱹ ᱠᱤᱱ ᱡᱚᱱᱢᱚ ᱫᱟᱲᱮᱭᱟᱠᱚ, ᱵᱟᱝ ᱫᱚ ᱚᱱᱱᱚ ᱠᱤᱪᱷᱩ ᱜᱮᱠᱤᱱ ᱠᱚᱨᱟᱣ ᱫᱟᱲᱮᱭᱟᱜᱼᱟ᱾ ᱛᱟᱛᱮ ᱠᱤ ᱵᱚᱨᱚᱝ ᱩᱱᱤ ᱦᱚᱸ ᱮᱴᱟᱜ ᱴᱷᱮᱡ ᱡᱟᱶᱟᱭ ᱠᱟᱭ ᱯᱮ, ᱱᱩᱭ ᱦᱚᱸ ᱮᱴᱟᱜ ᱴᱷᱮᱡ ᱡᱟᱶᱟᱭ ᱠᱟᱭ ᱯᱮ, ᱱᱚᱣᱟ ᱜᱮ ᱵᱮᱥᱴ ᱤᱭᱟᱹ ᱦᱩᱭᱩᱜᱼᱟ᱾ ᱱᱚᱣᱟ ᱤᱭᱟᱹ ᱡᱷᱟᱢᱮᱞᱟ ᱨᱮᱭᱟᱜ ᱫᱚ ᱵᱮᱥᱴ ᱥᱚᱞᱩᱥᱚᱱ ᱫᱚ ᱱᱚᱣᱟ ᱜᱮ᱾ ᱠᱩᱲᱤ ᱠᱩᱲᱤ ᱵᱮᱱ ᱤᱭᱟᱹ ᱵᱷᱟᱞᱚᱵᱟᱥᱟ ᱫᱚ, ᱱᱚᱣᱟ ᱫᱚ ᱪᱮᱫ ᱠᱚ ᱤᱝᱞᱤᱥ ᱛᱮ ᱞᱮᱥᱵᱤᱭᱟᱱ ᱠᱚ ᱢᱮᱛᱟᱜᱼᱟ᱾ ᱟᱵᱮᱱ ᱠᱤ ᱞᱮᱥᱵᱤᱭᱟᱱ ᱠᱟᱱᱟ ᱵᱮᱱ? ᱠᱩᱲᱤ ᱜᱤᱫᱽᱨᱟᱹ ᱠᱤ ᱠᱷᱟᱹᱞᱤ ᱠᱤᱥ ᱜᱮ ᱦᱩᱭᱩᱜᱼᱟ ᱟᱨ ᱦᱟᱱᱟ ᱡᱟᱭᱜᱟ ᱨᱮ ᱠᱷᱟᱹᱞᱤ ᱜᱟᱛᱟ ᱜᱩᱛᱩ ᱜᱮ ᱦᱩᱭᱩᱜᱼᱟ, ᱚᱱᱟ ᱪᱷᱟᱲᱟ ᱟᱨ ᱪᱮᱫ ᱜᱮ ᱵᱟᱝ ᱦᱩᱭᱩᱜᱼᱟ᱾ ᱵᱟᱝ ᱫᱚ ᱜᱤᱫᱽᱨᱟᱹ ᱵᱮᱱ ᱵᱩᱥᱟᱹᱜ ᱫᱟᱲᱮᱭᱟᱠᱚ, ᱵᱟᱝ ᱚᱱᱱᱚ ᱠᱤᱪᱷᱩ ᱵᱮᱱ ᱠᱚᱨᱟᱣ ᱫᱟᱲᱮᱭᱟᱜᱼᱟ᱾ ᱛᱟᱨ ᱛᱷᱮᱠᱮ ᱵᱚᱨᱚᱝ ᱡᱷᱟᱢᱮᱞᱟ ᱠᱚ ᱵᱟᱹᱜᱤᱭᱟᱜ ᱛᱮ ᱤᱭᱟᱹᱭ ᱵᱮᱱ, ᱟᱵ ᱮᱴᱟᱜ ᱴᱷᱮᱡ, ᱵᱟᱱᱟ ᱦᱚᱲ ᱮᱴᱟᱜ ᱠᱚᱲᱟ ᱴᱷᱮᱡ ᱡᱟᱶᱟᱭᱚᱜ ᱵᱮᱱ᱾ ᱠᱚᱲᱟ ᱜᱤᱫᱽᱨᱟᱹ ᱥᱤᱝᱜᱮᱞ ᱛᱮᱜᱮ ᱠᱚ ᱞᱚᱦᱚᱢᱚᱜ ᱠᱟᱱᱟ, ᱩᱱᱠᱩ ᱵᱟᱹᱦᱩ ᱵᱟᱝ ᱠᱚ ᱧᱟᱢᱮᱫ ᱠᱚᱣᱟ᱾ ᱟᱵᱮᱱ ᱱᱟᱛᱮ ᱠᱩᱲᱤ ᱠᱩᱲᱤ ᱵᱮᱱ ᱵᱟᱯᱞᱟᱜ ᱠᱟᱱ, ᱠᱩᱲᱤ ᱠᱩᱲᱤ ᱠᱚ ᱵᱟᱯᱞᱟᱜ ᱠᱟᱱ ᱛᱮᱜᱮ ᱡᱟᱹᱱᱤᱡ ᱠᱚᱲᱟ ᱜᱤᱫᱽᱨᱟᱹ ᱫᱚ ᱚᱱᱠᱟ ᱰᱟᱺᱜᱩᱣᱟᱹ ᱛᱮᱜᱮ ᱠᱚ ᱞᱚᱦᱚᱢᱚᱜ ᱠᱟᱱᱟ, ᱥᱮ ᱪᱮᱫ ᱯᱮ ᱢᱮᱱᱫᱟ ᱜᱟᱛᱮ ᱠᱚ? ᱛᱚ ᱡᱟᱭᱦᱳᱠ, ᱛᱟᱦᱞᱮ ᱟᱵᱮᱱ ᱱᱚᱰᱮ ᱯᱚᱨᱡᱚᱱᱛᱚ ᱵᱷᱤᱰᱤᱭᱳ ᱡᱩᱫᱤ ᱵᱷᱟᱜᱮ ᱞᱟᱜᱮ ᱢᱤᱫᱴᱮᱱ ᱞᱟᱭᱤᱠ ᱮᱢᱟ, ᱪᱮᱱᱮᱞ ᱡᱩᱫᱤ ᱱᱟᱣᱟ ᱠᱟᱱᱟ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱛᱚ ᱯᱮ ᱫᱟᱵᱟᱣᱟ, ᱡᱟᱛᱮ ᱱᱚᱝᱠᱟᱱᱟᱜ ᱵᱷᱤᱰᱤᱭᱳ ᱡᱚᱛᱚ ᱠᱷᱚᱱ ᱞᱟᱦᱟ ᱨᱮ ᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟᱱ ᱢᱤᱫᱴᱟᱝ ᱵᱷᱤᱰᱤᱭᱳ, ᱛᱚᱛᱚ ᱠᱷᱚᱱ ᱫᱚ ᱴᱟᱴᱟ᱾